ᱯᱷᱟᱭᱱᱟᱞᱤ ᱯᱮ ᱧᱮᱞ ᱫᱟᱲᱮᱭᱟᱜ ᱠᱟᱱᱟ, ᱱᱚᱝᱠᱟ ᱜᱟᱹᱛᱷᱱᱤ ᱞᱮ ᱪᱟᱹᱞᱩ ᱟᱠᱟᱫᱟ᱾ ᱟᱨ ᱧᱮᱞ ᱫᱟᱲᱮᱭᱟᱜ ᱠᱟᱱᱟ ᱯᱮ, ᱱᱚᱝᱠᱟ ᱤᱴᱟᱹᱞ ᱞᱮ ᱫᱚᱦᱚ ᱠᱟᱛᱮ ᱥᱩᱛᱟᱹᱢ ᱨᱮ ᱴᱟᱱᱟᱣ ᱠᱟᱛᱮ ᱱᱚᱝᱠᱟ ᱤᱴᱟᱹᱞ ᱞᱮ ᱜᱟᱛᱷᱟᱣ ᱮᱫᱟ᱾ ᱟᱨ ᱱᱚᱝᱠᱟ ᱜᱮᱠᱚ ᱜᱟᱛᱷᱟᱣ ᱵᱟᱲᱟᱭᱟ ᱤᱴᱟᱹᱞ ᱫᱚ᱾ ᱛᱚ ᱴᱷᱤᱠ ᱜᱮᱭᱟ, ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ, ᱟᱨᱚ ᱞᱟᱦᱟ ᱥᱮᱫ ᱟᱨᱚ ᱢᱚᱡᱽ ᱦᱩᱭᱩᱜᱼᱟ, ᱟᱨᱚ ᱱᱟᱯᱟᱭ ᱧᱚᱜ ᱦᱩᱭᱩᱜᱼᱟ᱾ ᱛᱚ ᱴᱷᱤᱠ ᱜᱮᱭᱟ, ᱱᱚᱝᱠᱟ ᱯᱮ ᱧᱮᱞ ᱫᱟᱲᱮᱭᱟᱫᱤᱧᱟ᱾ ᱛᱚ ᱱᱤᱛᱚᱜ ᱫᱚ ᱵᱚᱱ ᱞᱟᱦᱟ ᱥᱮᱫ ᱵᱚᱱ ᱧᱮᱞᱟ᱾ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱚᱝᱠᱟ ᱛᱮᱦᱮᱧ ᱫᱚᱯᱮ ᱧᱮᱞ ᱮᱫᱟ ᱥᱮᱛᱟᱜ ᱥᱮᱛᱟᱜ ᱟᱨᱚ ᱵᱞᱚᱜ ᱤᱧ ᱟᱨᱟᱢᱵᱚ ᱠᱮᱫ ᱛᱟᱵᱚᱱᱟ᱾ ᱛᱚ ᱛᱮᱦᱮᱧ ᱫᱚ ᱦᱚᱞᱟᱱᱟᱜ ᱵᱞᱚᱜ ᱨᱮᱯᱮ ᱧᱮᱞ ᱠᱮᱫᱟ ᱡᱮ ᱱᱚᱝᱠᱟ ᱰᱷᱟᱹᱞᱟᱹᱭ ᱞᱮ ᱥᱟᱹᱛ ᱵᱟᱲᱟ ᱟᱠᱟᱫ ᱛᱟᱦᱮᱱᱟ ᱱᱚᱝᱠᱟ ᱯᱩᱨᱟᱹ᱾ ᱛᱚ ᱟᱨ ᱛᱮᱦᱮᱧᱟᱜ ᱵᱞᱚᱜ ᱨᱮᱯᱮ ᱧᱮᱞᱟ ᱡᱮ ᱱᱚᱝᱠᱟ ᱯᱩᱨᱟᱹ ᱜᱟᱹᱛᱷᱱᱤ ᱪᱟᱞᱟᱜᱼᱟ ᱛᱮᱦᱮᱧ ᱫᱚ, ᱤᱴᱟᱹᱞ ᱜᱟᱹᱛᱷᱱᱤ ᱯᱩᱨᱟᱹ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱥᱟᱭᱤᱰ ᱫᱚ ᱦᱩᱭ ᱠᱟᱱᱟ, ᱞᱟᱛᱟᱨ ᱨᱮᱱᱟᱜ 10 ᱤᱧᱪᱤ ᱜᱟᱹᱛᱷᱱᱤ ᱫᱚ ᱦᱩᱭ ᱠᱟᱱᱟ ᱢᱤᱫᱴᱮᱡ᱾ ᱛᱚ ᱱᱤᱭᱟᱹ ᱯᱚᱨᱮ ᱜᱮ 5 ᱤᱧᱪᱤ ᱜᱟᱹᱛᱷᱱᱤ ᱫᱚ ᱪᱟᱹᱞᱩᱜᱼᱟ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ᱾ ᱟᱨ ᱦᱚᱸᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱤᱴᱟᱹᱞ ᱱᱚᱝᱠᱟ ᱞᱟᱭᱤᱱ ᱵᱟᱲᱟ ᱦᱩᱭ ᱠᱟᱱᱟ᱾ ᱟᱨ ᱱᱚᱝᱠᱟ ᱞᱟᱭᱤᱱ ᱵᱟᱲᱟ ᱦᱩᱭ ᱠᱟᱱᱟ ᱯᱩᱨᱟᱹ ᱤᱴᱟᱹᱞ᱾ ᱛᱚ ᱱᱤᱭᱟᱹ ᱠᱚᱜᱮ ᱜᱟᱹᱛᱷᱱᱤ ᱪᱟᱞᱟᱜᱼᱟ᱾ ᱛᱚ ᱟᱞᱮ ᱜᱮᱞᱮ ᱠᱟᱹᱢᱤᱭᱟ, ᱚᱲᱟᱜ ᱨᱤᱱᱤᱡ ᱦᱚᱲ ᱜᱮ ᱡᱚᱛᱚ ᱦᱚᱲ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ ᱟᱨ ᱞᱟᱦᱟ ᱥᱮᱫ ᱧᱮᱞ ᱛᱮᱜᱮ ᱛᱟᱦᱮᱱ ᱛᱟᱵᱚᱱ ᱯᱮ᱾ ᱛᱚ ᱴᱷᱤᱠ ᱜᱮᱭᱟ, ᱟᱨ ᱦᱟᱱᱠᱤᱱ ᱵᱟᱨ ᱦᱚᱲ ᱦᱟᱱᱛᱮ ᱨᱮ ᱫᱟᱠᱟ ᱠᱤᱱ ᱡᱚᱢ ᱮᱫᱟ, ᱠᱟᱹᱢᱤ ᱦᱚᱲ, ᱧᱮᱞ ᱫᱟᱲᱮᱭᱟᱠᱤᱱ ᱠᱟᱱᱟ ᱯᱮ᱾ ᱟᱨ ᱯᱮ ᱧᱮᱞ ᱫᱟᱲᱮᱭᱟᱜ ᱠᱟᱱᱟ, ᱚᱱᱠᱟ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱠᱟᱱᱟ ᱠᱩᱨᱱᱤ, ᱟᱨ ᱦᱟᱱᱟ ᱫᱚ ᱠᱟᱱᱟ ᱠᱚᱨᱟᱭ ᱛᱚᱥᱞᱟ᱾ ᱛᱚ ᱴᱷᱤᱠ ᱜᱮᱭᱟ, ᱱᱤᱭᱟᱹ ᱠᱚ ᱛᱮᱜᱮ ᱠᱟᱹᱢᱤ ᱪᱟᱞᱟᱜᱼᱟ᱾ ᱟᱨ ᱚᱸᱰᱮ ᱯᱮ ᱧᱮᱞ ᱧᱟᱢ ᱮᱫᱟ, ᱱᱚᱸᱰᱮ ᱜᱮ ᱫᱟᱠᱟ ᱞᱮ ᱡᱚᱢ ᱠᱮᱫᱟ᱾ ᱪᱩᱞᱦᱟᱹ ᱚᱲᱟᱜ ᱠᱚ ᱯᱩᱨᱟᱹ ᱨᱟᱹᱯᱩᱫ ᱪᱟᱵᱟ ᱠᱟᱫᱟᱞᱮ ᱟᱨ ᱯᱩᱨᱟᱹ ᱮᱠᱫᱚᱢ ᱵᱤᱜᱽᱲᱟᱹᱣ ᱪᱟᱵᱟ ᱠᱟᱫᱟᱞᱮ ᱚᱲᱟᱜ ᱨᱮᱱᱟᱜ ᱚᱵᱚᱥᱛᱟ᱾ ᱵᱞᱚᱜ ᱨᱮᱯᱮ ᱧᱮᱞ ᱠᱮᱫᱟ ᱡᱮ ᱱᱚᱝᱠᱟ ᱞᱮ ᱰᱷᱟᱹᱞᱟᱹᱭ ᱵᱟᱲᱟ ᱠᱮᱫᱟᱞᱮ, ᱰᱷᱟᱹᱞᱟᱹᱭ ᱵᱟᱲᱟ ᱠᱟᱛᱮᱫ ᱡᱮ ᱱᱤᱛᱚᱜ ᱫᱚ ᱯᱮ ᱧᱮᱞᱟ ᱡᱮ ᱜᱟᱹᱛᱷᱱᱤ ᱞᱮ ᱪᱟᱹᱞᱩ ᱠᱮᱫᱟ ᱟᱨ ᱞᱮ ᱜᱟᱹᱛᱷᱱᱤᱭᱮᱫᱟ᱾ ᱛᱚ ᱴᱷᱤᱠ ᱜᱮᱭᱟ, ᱱᱤᱭᱟᱹ ᱵᱞᱚᱜ ᱨᱮᱯᱮ ᱞᱟᱜᱟᱣ ᱛᱟᱦᱮᱱ ᱛᱟᱵᱚᱱᱟ᱾ ᱟᱨ ᱦᱚᱸ ᱚᱱᱠᱟ ᱯᱮ ᱧᱮᱞ ᱧᱟᱢ ᱫᱟᱲᱮᱭᱟᱜ ᱠᱟᱱᱟ, ᱯᱩᱨᱟᱹ ᱚᱱᱠᱟ ᱢᱚᱥᱞᱟ ᱞᱮ ᱵᱮᱱᱟᱣ ᱠᱮᱫᱟ ᱟᱨ ᱱᱤᱭᱟᱹ ᱢᱚᱥᱞᱟ ᱜᱮᱞᱮ ᱤᱫᱤᱭᱮᱫᱟ ᱟᱨ ᱞᱮ ᱠᱟᱹᱢᱤᱭᱮᱫᱟ, ᱜᱤᱛᱤᱞ ᱨᱮᱱᱟᱜ ᱟᱨ ᱥᱤᱢᱮᱱᱴ ᱨᱮᱱᱟᱜ ᱢᱚᱥᱞᱟ᱾ ᱟᱨᱦᱚᱸ ᱚᱸᱰᱮ ᱢᱤᱫᱴᱮᱱ, ᱱᱤᱭᱟᱹ ᱫᱚ ᱢᱟᱱᱮ ᱵᱟᱝ ᱦᱩᱭ ᱠᱟᱱᱟ ᱫᱟᱜ ᱴᱟᱜ ᱠᱚ, ᱟᱫᱚ ᱫᱟᱜ ᱦᱩᱭ ᱵᱟᱲᱟ ᱠᱟᱛᱮ ᱜᱮ ᱱᱤᱭᱟᱹ ᱨᱮᱱᱟᱜ ᱠᱟᱹᱢᱤ ᱫᱚ ᱪᱟᱹᱞᱩᱜᱼᱟ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱛᱟᱦᱮᱱ ᱛᱟᱵᱚᱱ ᱯᱮ ᱞᱟᱜᱟᱣ ᱜᱮ ᱟᱨ ᱧᱮᱞ ᱛᱮᱜᱮ ᱞᱟᱦᱟ ᱥᱮᱫ᱾ ᱟᱨ ᱚᱱᱠᱟ ᱵᱟᱨ ᱦᱚᱲ ᱟᱹᱞᱤᱧ ᱜᱮ ᱠᱟᱹᱢᱤᱭ ᱫᱟᱞᱤᱧ ᱯᱩᱨᱟᱹ ᱡᱳᱨ ᱡᱚᱵᱚᱥᱛᱚ, ᱮᱠᱫᱚᱢ ᱯᱩᱨᱟᱹ᱾ ᱛᱮᱦᱮᱧ ᱫᱚ ᱥᱤᱛᱩᱝ ᱧᱚᱜ ᱠᱟᱫᱟᱭ, ᱚᱱᱠᱟ ᱨᱮᱭᱟᱲ ᱵᱟᱝ ᱵᱩᱡᱷᱟᱹᱜ ᱠᱟᱱᱟ ᱛᱮᱦᱮᱧ ᱫᱚ ᱩᱱᱟᱹᱜ ᱫᱚ᱾ ᱛᱚ ᱚᱠᱚᱭ ᱠᱚ ᱵᱟᱯᱮ ᱰᱟᱹᱵᱽᱨᱟᱹᱣ ᱠᱟᱱᱟ 3-4 ᱫᱤᱱ ᱠᱷᱚᱱ, ᱩᱱᱠᱩ ᱰᱟᱹᱵᱽᱨᱟᱹ ᱜᱚᱫᱚᱜ ᱯᱮ᱾ ᱟᱨ ᱯᱷᱟᱭᱱᱟᱞᱤ ᱯᱮ ᱧᱮᱞ ᱫᱟᱲᱮᱭᱟᱜ ᱠᱟᱱᱟ, ᱦᱚᱸ ᱚᱱᱠᱟ ᱞᱮ ᱜᱟᱹᱛᱷᱱᱤ ᱠᱟᱫᱟ ᱱᱚᱣᱟ ᱟᱲᱮ ᱫᱚ᱾ ᱟᱨ ᱱᱚᱝᱠᱟ ᱧᱮᱞᱚᱜ ᱠᱟᱱᱟ, ᱟᱹᱰᱤ ᱱᱟᱯᱟᱭ ᱧᱮᱞᱚᱜ ᱠᱟᱱᱟ᱾ ᱛᱚ ᱱᱤᱭᱟᱹ ᱫᱚ ᱴᱤᱱ ᱚᱲᱟᱜ ᱜᱮ ᱦᱩᱭᱩᱜᱼᱟ᱾ ᱛᱚ ᱧᱮᱞ ᱫᱟᱲᱮᱭᱟᱜ ᱠᱟᱱᱟ ᱯᱮ, ᱱᱤᱭᱟᱹ ᱫᱚ ᱴᱤᱱ ᱚᱲᱟᱜ ᱜᱮ ᱦᱩᱭᱩᱜᱼᱟ᱾ ᱟᱨ ᱯᱷᱟᱭᱱᱟᱞᱤ ᱱᱚᱝᱠᱟ ᱢᱟᱱᱮ ᱯᱮ ᱧᱮᱞ ᱫᱟᱲᱮᱭᱟᱜ ᱠᱟᱱᱟ, ᱞᱟᱛᱟᱨ ᱨᱮᱫᱚ ᱜᱟᱹᱛᱷᱱᱤ ᱦᱩᱭᱩᱜ ᱠᱟᱱᱟ ᱯᱩᱨᱟᱹ ᱵᱩᱞᱩ ᱫᱷᱟᱹᱨᱤᱡ᱾ ᱟᱨ ᱛᱟᱭᱱᱚᱢ ᱛᱮ ᱪᱮᱛᱟᱱ ᱥᱮᱫ ᱫᱚ ᱴᱤᱱ ᱚᱲᱟᱜ ᱦᱩᱭᱩᱜᱼᱟ᱾ ᱞᱟᱛᱟᱨ ᱥᱮᱫ ᱫᱚ ᱠᱷᱟᱹᱞᱤ ᱵᱟᱣᱩᱱᱰᱟᱨᱤ ᱡᱮᱴᱟ ᱢᱮᱱᱟᱜᱼᱟ, ᱚᱱᱟ ᱠᱷᱟᱹᱞᱤ ᱤᱴᱟᱹ ᱛᱮ ᱜᱟᱹᱛᱷᱱᱤ ᱦᱩᱭᱩᱜ ᱠᱟᱱᱟ᱾ ᱟᱨ ᱚᱱᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱤᱴᱟᱹᱞ ᱛᱟᱢ ᱛᱟᱹᱥᱤᱨ ᱯᱩᱨᱟᱹ ᱮᱠᱫᱚᱢ ᱠᱟᱹᱢᱤ ᱞᱮ ᱵᱤᱜᱽᱲᱟᱹᱣ ᱪᱟᱵᱟᱣ ᱠᱟᱫᱟ ᱚᱲᱟᱜ ᱨᱮᱭᱟᱜ᱾ ᱟᱨ ᱯᱮ ᱧᱮᱞ ᱫᱟᱲᱮᱭᱟᱜ ᱠᱟᱱᱟ, ᱚᱱᱠᱟ ᱜᱮ ᱧᱮᱞᱚᱜ ᱠᱟᱱᱟ ᱪᱮᱫᱠᱟ᱾ ᱟᱨ ᱚᱱᱠᱟ ᱦᱟᱱᱛᱮ ᱫᱚᱞᱮ ᱜᱟᱹᱛᱷᱱᱤ ᱠᱟᱫᱟ, ᱟᱨ ᱱᱚᱣᱟ ᱟᱲᱮ ᱫᱚ ᱵᱟᱹᱠᱤ ᱢᱮᱱᱟᱜᱼᱟ, ᱧᱮᱞ ᱫᱟᱲᱮᱭᱟᱜᱼᱟ ᱯᱮ᱾ ᱟᱨ ᱱᱚᱝᱠᱟ ᱯᱩᱨᱟᱹ ᱢᱟᱱᱮ ᱜᱷᱚᱞᱟ ᱧᱚᱜ ᱧᱮᱞᱚᱜ ᱠᱟᱱᱟ᱾ ᱛᱚ ᱩᱱᱟᱹᱜ ᱥᱟᱯᱷᱟ ᱟᱨ ᱢᱚᱡᱽ ᱵᱟᱝ ᱧᱮᱞ ᱫᱟᱲᱮᱭᱟᱜ ᱠᱟᱱᱟ᱾ ᱛᱚ ᱴᱷᱤᱠ ᱜᱮᱭᱟ, ᱛᱟᱦᱚᱸ ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ ᱟᱨ ᱞᱟᱦᱟ ᱥᱮᱫ ᱧᱮᱞ ᱛᱮᱜᱮ ᱛᱟᱦᱮᱱ ᱛᱟᱵᱚᱱ ᱯᱮ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ, ᱢᱚᱥᱞᱟᱧ ᱯᱷᱟᱴᱟᱣ ᱮᱫᱟ, ᱯᱷᱟᱴᱟᱣ ᱵᱟᱲᱟ ᱠᱟᱛᱮ ᱜᱤᱧ ᱵᱤᱪᱷᱟᱹᱣᱟ᱾ ᱟᱯᱮ ᱱᱚᱝᱠᱟ ᱯᱮ ᱧᱮᱞ ᱮᱫᱟ ᱡᱮ ᱢᱚᱥᱞᱟᱧ ᱵᱤᱪᱷᱟᱹᱣ ᱮᱫᱟ, ᱟᱨ ᱱᱚᱣᱟ ᱢᱚᱥᱞᱟ ᱪᱮᱛᱟᱱ ᱨᱮᱜᱮ ᱤᱴᱟᱹᱞ ᱫᱚᱧ ᱵᱟᱹᱭᱥᱟᱹᱣᱟ᱾ ᱵᱤᱪᱷᱟᱹᱣ ᱵᱟᱲᱟ ᱠᱟᱛᱮ ᱧᱮᱞ ᱫᱟᱲᱮᱭᱟᱜ ᱠᱟᱱᱟ ᱯᱮ, ᱦᱟᱱᱟ ᱟᱲᱮ ᱨᱮ ᱢᱤᱫ ᱦᱚᱲ ᱢᱮᱱᱟᱭᱟ, ᱤᱧ ᱫᱟᱫᱟ ᱦᱩᱭᱩᱜᱼᱟ᱾ ᱛᱚ ᱴᱷᱤᱠ ᱜᱮᱭᱟ, ᱧᱮᱞᱤᱧ ᱯᱮ ᱱᱚᱝᱠᱟ ᱜᱮ, ᱚᱱᱠᱟᱧ ᱵᱤᱪᱷᱟᱹᱣ ᱮᱫᱟ ᱢᱚᱥᱞᱟ, ᱛᱟᱨᱯᱚᱨᱮ ᱜᱮ ᱤᱧ ᱱᱟᱦᱟᱜ ᱤᱴᱟᱹᱞᱤᱧ ᱵᱟᱹᱭᱥᱟᱹᱣ ᱛᱟᱵᱚᱱᱟ᱾ ᱟᱨ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱝᱠᱟ ᱛᱤ ᱛᱮᱧ ᱥᱟᱵ ᱠᱮᱫᱟ, ᱟᱨ ᱱᱚᱝᱠᱟ ᱵᱚᱞᱮ ᱛᱷᱚᱲᱟ ᱜᱟᱱ ᱤᱴᱟᱹᱞ ᱫᱚᱠᱚ ᱜᱷᱟᱹᱨᱭᱟᱹ ᱧᱚᱜ ᱠᱟᱛᱮ ᱠᱚ ᱵᱟᱹᱭᱥᱟᱹᱣᱟ ᱵᱚᱞᱮ ᱢᱤᱥᱛᱨᱤ ᱦᱚᱲ ᱫᱚ, ᱞᱟᱹᱭᱟ ᱠᱚ᱾ ᱛᱚ ᱚᱱᱠᱟ ᱜᱮ ᱤᱧ ᱦᱚᱸ ᱵᱚᱞᱮᱧ ᱜᱷᱟᱹᱨᱭᱟᱹ ᱧᱚᱜ ᱮᱫᱟ᱾ ᱛᱚ ᱟᱞᱚᱯᱮ ᱞᱟᱸᱫᱟ ᱛᱟᱵᱚᱱᱟ, ᱧᱮᱞ ᱛᱮᱜᱮ ᱛᱟᱦᱮᱱ ᱯᱮ ᱞᱟᱦᱟ ᱥᱮᱫ᱾ ᱛᱚ ᱴᱷᱤᱠ ᱜᱮᱭᱟ, ᱛᱚᱵᱮ ᱧᱮᱞ ᱠᱮᱫᱟ ᱵᱟᱹᱭᱥᱟᱹᱣ ᱴᱷᱤᱠ ᱵᱟᱲᱟ ᱠᱟᱛᱮ ᱱᱤᱛᱚᱜ ᱞᱟᱦᱟ ᱥᱮᱱᱟᱜ ᱫᱚ ᱞᱟᱦᱟ ᱥᱟᱹᱣᱩᱞ ᱞᱟᱭ ᱦᱩᱭᱩᱜᱼᱟ᱾ ᱟᱨ ᱥᱟᱹᱣᱩᱞ ᱫᱚ ᱚᱱᱟ ᱜᱮᱠᱚ ᱢᱮᱛᱟᱜᱼᱟ, ᱧᱮᱞ ᱫᱟᱲᱮᱭᱟᱜ ᱠᱟᱱᱟ ᱯᱮ, ᱞᱟᱹᱴᱩ ᱞᱮᱠᱟᱱᱟᱜ᱾ ᱱᱤᱭᱟᱹ ᱛᱮᱜᱮ ᱠᱚ ᱧᱮᱞᱟ ᱡᱮ ᱚᱠᱟᱨᱮ ᱪᱚᱯᱚᱫ ᱜᱮᱭᱟ, ᱚᱠᱟᱨᱮ ᱩᱥᱩᱞ ᱜᱮᱭᱟ, ᱚᱠᱟᱨᱮ ᱡᱟᱹᱥᱛᱤ ᱠᱟᱱᱟ ᱥᱮ ᱪᱮᱫ᱾ ᱛᱚ ᱴᱷᱤᱠ ᱜᱮᱭᱟ, ᱱᱤᱭᱟᱹᱧ ᱞᱮᱵᱮᱞ ᱠᱮᱫᱟ ᱟᱨ ᱞᱮᱵᱮᱞ ᱵᱟᱲᱟ ᱠᱟᱛᱮ ᱜᱮ ᱵᱟᱹᱭᱥᱟᱹᱣ ᱫᱚ ᱦᱩᱭᱱᱟ ᱯᱷᱟᱭᱱᱟᱞ᱾ ᱟᱨ ᱦᱮᱸᱠᱟ ᱯᱮ ᱧᱮᱞ ᱫᱟᱲᱮᱭᱟᱜ ᱠᱟᱱᱟ ᱡᱮ ᱱᱚᱝᱠᱟ ᱜᱟᱹᱛᱷᱱᱤ ᱠᱚ ᱥᱟᱹᱛ ᱵᱟᱲᱟᱭᱮᱱᱟ᱾ ᱧᱮᱞ ᱫᱟᱲᱮᱭᱟᱜᱼᱟ ᱯᱮ, ᱱᱚᱝᱠᱟ ᱯᱩᱨᱟᱹ ᱜᱟᱹᱛᱷᱱᱤ ᱦᱩᱭ ᱠᱟᱱᱟ, ᱯᱩᱨᱟᱹ ᱵᱟᱣᱩᱱᱰᱟᱨᱤ ᱦᱩᱭ ᱠᱟᱱᱟ ᱯᱩᱨᱟᱹ ᱜᱟᱹᱛᱷᱱᱤ᱾ ᱟᱨ ᱢᱚᱡᱽ ᱛᱮ ᱵᱟᱝ ᱧᱮᱞᱚᱜ ᱠᱟᱱᱟ ᱵᱷᱤᱰᱤᱭᱳ ᱠᱚᱦᱚᱸ, ᱵᱞᱚᱜ ᱠᱚᱦᱚᱸ, ᱪᱮᱫᱟᱜ ᱪᱚ ᱱᱤᱛᱚᱜ ᱫᱚ ᱠᱩᱲᱦᱟᱹᱣ ᱠᱟᱫᱟᱭ ᱟᱹᱰᱤ ᱟᱸᱴ ᱜᱮ᱾ ᱟᱹᱭᱩᱵ ᱵᱮᱞᱟ ᱴᱟᱭᱤᱢ ᱠᱟᱱᱟ, ᱧᱩᱦᱩᱢ ᱪᱟᱵᱟᱣ ᱠᱟᱱᱟ᱾ ᱛᱚ ᱴᱷᱤᱠ ᱜᱮᱭᱟ, ᱧᱮᱞ ᱫᱟᱲᱮᱭᱟᱜ ᱠᱟᱱᱟ ᱯᱮ᱾ ᱟᱨᱦᱚᱸ ᱚᱱᱠᱟ ᱫᱟᱠᱟ ᱩᱛᱩ ᱡᱚᱜᱚᱛ ᱨᱮ ᱪᱚᱸᱫᱟ ᱠᱟᱫᱟ ᱵᱟᱹᱦᱩ, ᱧᱮᱞ ᱫᱟᱲᱮᱭᱟᱭᱟ ᱯᱮ᱾ ᱦᱮᱸ, ᱦᱳᱭ ᱯᱮ ᱧᱮᱞ ᱫᱟᱲᱮᱭᱟᱭ ᱠᱟᱱᱟ ᱯᱩᱨᱟᱹ ᱫᱟᱠᱟ ᱩᱛᱩ᱾ ᱟᱨ ᱢᱤᱫ ᱫᱚ ᱦᱟᱸᱰᱮ ᱯᱷᱨᱤ ᱯᱷᱟᱭᱟᱨ ᱮ ᱜᱟᱛᱮᱜ ᱠᱟᱱᱟ, ᱧᱮᱞ ᱫᱟᱲᱮᱭᱟᱭ ᱠᱟᱱᱟ ᱯᱮ᱾ ᱯᱩᱨᱟᱹᱯᱩᱨᱤ ᱮᱠᱫᱚᱢ ᱟᱹᱭᱩᱵ ᱵᱮᱞᱟ ᱴᱟᱭᱤᱢ ᱪᱟᱵᱟᱣ ᱠᱟᱱᱟ ᱟᱨ ᱪᱮᱫ ᱦᱚᱸ ᱵᱟᱝ ᱧᱮᱞ ᱴᱷᱤᱠᱚᱜ ᱠᱟᱱᱟ ᱢᱚᱡᱽ ᱛᱮ᱾ ᱟᱨ ᱦᱟᱹᱱᱤ ᱯᱮ ᱧᱮᱞ ᱫᱟᱲᱮᱭᱟᱭ ᱠᱟᱱᱟ, ᱯᱷᱨᱤ ᱯᱷᱟᱭᱟᱨ ᱜᱟᱛᱮᱜ ᱠᱟᱱᱟᱭ᱾ ᱯᱩᱨᱟᱹ ᱡᱚᱵᱚᱨᱡᱚᱥᱛ ᱠᱟᱹᱢᱤ ᱪᱟᱵᱟ ᱫᱷᱩᱨᱟᱹᱣ ᱠᱟᱱᱟ ᱮᱠᱫᱚᱢ ᱢᱳᱵᱟᱭᱤᱞ ᱨᱮ᱾ ᱟᱨ ᱚᱸᱰᱮ ᱵᱟᱹᱦᱩ ᱯᱮ ᱧᱮᱞ ᱫᱟᱲᱮᱭᱟᱭ ᱠᱟᱱᱟ, ᱠᱚᱭᱚᱜ ᱢᱮ, ᱠᱚᱭᱚᱜ ᱢᱮ, ᱠᱚᱭᱚᱜ ᱢᱮ᱾ ᱤᱥ ᱵᱟᱵᱟ ᱨᱮ᱾ ᱛᱚ ᱴᱷᱤᱠ ᱜᱮᱭᱟ, ᱟᱞᱮᱭᱟᱜ ᱵᱞᱚᱜ ᱫᱚ ᱱᱚᱸᱰᱮ ᱠᱷᱚᱡ ᱜᱮ ᱛᱮᱦᱮᱧ ᱫᱚ ᱧᱩᱦᱩᱢ ᱪᱟᱵᱟᱭᱮᱱᱟ᱾ ᱟᱨ ᱞᱟᱦᱟ ᱥᱮᱱᱟᱜ ᱵᱞᱚᱜ ᱧᱮᱞ ᱞᱟᱹᱜᱤᱫ, ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱤᱧ ᱥᱟᱶ ᱨᱮ ᱛᱟᱦᱮᱱ ᱯᱮ ᱟᱨ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱛᱮ ᱫᱚᱦᱚ ᱠᱟᱜ ᱛᱟᱹᱞᱤᱧ ᱯᱮ᱾ ᱛᱚ ᱴᱷᱤᱠ ᱜᱮᱭᱟ, ᱱᱚᱸᱰᱮ ᱠᱷᱚᱡ ᱜᱮ ᱛᱮᱦᱮᱧᱟᱜ ᱵᱞᱚᱜ ᱫᱚ᱾ ᱳᱠᱮ, ᱵᱟᱭ ᱵᱟᱭ᱾